ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱳᱨᱳᱱᱟ ᱵᱟᱹᱲᱛᱤ ᱪᱷᱟᱲᱟᱣ ᱟᱠᱟᱱ ᱱᱚᱝᱠᱟᱱ 10 ᱜᱚᱴᱟᱝ ᱯᱚᱱᱚᱛ ᱨᱮᱱ ᱢᱩᱠᱷᱭᱟᱹ ᱢᱚᱱᱛᱨᱤ ᱠᱚ ᱥᱟᱶᱛᱮ ᱫᱤᱥᱚᱢ ᱨᱮᱭᱟᱜ ᱠᱳᱵᱷᱤᱰ ᱦᱟᱞ ᱦᱚᱵᱤᱜᱚᱛ ᱞᱟᱹᱭᱛᱮᱭ ᱛᱚᱡᱽᱵᱤᱡ ᱟᱠᱟᱫᱟ᱾ ᱢᱚᱦᱟᱨᱟᱥᱴᱨᱚ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱪᱷᱚᱛᱨᱤᱥᱜᱚᱲ, ᱠᱮᱨᱟᱞ, ᱜᱩᱡᱽᱨᱟᱴ, ᱫᱤᱞᱞᱤ, ᱨᱟᱡᱚᱥᱛᱷᱟᱱ, ᱠᱚᱨᱱᱟᱴᱚᱠ ᱟᱨ ᱛᱟᱢᱤᱞᱱᱟᱲᱩ ᱮᱢᱟᱱ 10 ᱜᱚᱴᱟᱝ ᱯᱚᱱᱚᱛ ᱨᱮᱱ ᱢᱚᱱᱛᱨᱤ ᱠᱚ ᱱᱚᱣᱟ ᱵᱷᱟᱨᱪᱩᱣᱟᱞ ᱫᱩᱯᱲᱩᱵ ᱨᱮᱠᱚ ᱥᱮᱞᱮᱫ ᱞᱮᱱᱟ᱾ ᱫᱤᱥᱚᱢ ᱨᱮ ᱱᱟᱣᱟ ᱠᱳᱨᱳᱱᱟ ᱟᱡᱟᱨ ᱨᱮᱱ 75 ᱥᱟᱭ ᱦᱤᱸᱥ ᱜᱮ ᱚᱱᱟ ᱠᱚ ᱯᱚᱱᱚᱛ ᱨᱮᱱ ᱠᱟᱱᱟ ᱠᱚ᱾ ᱟᱠᱟᱥᱵᱟᱱᱤ ᱨᱮᱱ ᱠᱷᱚᱵᱚᱨᱤᱭᱟᱹᱭ ᱵᱟᱲᱟᱭ ᱦᱚᱪᱚ ᱟᱠᱟᱫ ᱞᱮᱭᱟ, ᱚᱱᱟ ᱯᱚᱱᱚᱛ ᱠᱚᱨᱮ ICU ᱵᱤᱪᱷᱱᱟᱹ ᱥᱟᱶᱛᱮ ᱠᱳᱵᱷᱤᱰ ᱛᱤᱠᱤᱪᱷᱟ ᱯᱚᱨᱤᱠᱟᱴᱷᱟᱢᱳ ᱛᱮᱭᱟᱨ ᱨᱟᱠᱟᱵ ᱪᱮᱛᱟᱱ ᱢᱟᱨᱟᱝ ᱢᱚᱱᱛᱨᱤ ᱡᱳᱨ ᱮ ᱮᱢ ᱟᱠᱟᱫᱟ᱾ ᱛᱤᱠᱤᱪᱷᱟ ᱨᱮ ᱵᱮᱣᱦᱟᱨᱚᱜ ᱚᱠᱥᱤᱡᱮᱱ ᱡᱟᱛᱮ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱨᱮ ᱟᱹᱰᱤ ᱥᱚᱞᱦᱮ ᱛᱮ ᱤᱫᱤ ᱟᱹᱜᱩ ᱥᱮ ᱩᱪᱟᱹᱲ ᱜᱟᱱᱚᱜ ᱢᱟ, ᱚᱱᱟ ᱠᱚ ᱪᱮᱛᱟᱱ ᱦᱚᱸ ᱡᱳᱨ ᱮ ᱮᱢ ᱟᱠᱟᱫᱟ᱾ ᱱᱚᱣᱟ ᱚᱛᱤᱢᱟᱨᱤ ᱢᱚᱠᱟᱵᱮᱞᱟ ᱞᱟᱹᱜᱤᱫ ᱠᱳᱨᱳᱱᱟ ᱵᱤᱰᱟᱹᱣ ᱥᱟᱶᱛᱮ ᱢᱟᱭᱠᱨᱳ ᱠᱚᱱᱴᱮᱱᱢᱮᱱᱴ ᱡᱳᱱ ᱛᱮᱭᱟᱨ ᱨᱮᱭᱟᱜ ᱞᱟᱹᱠᱛᱤ ᱠᱟᱛᱷᱟ ᱦᱚᱸ ᱩᱱᱤ ᱫᱚᱭ ᱥᱚᱫᱚᱨ ᱟᱠᱟᱫᱟ᱾ ᱚᱱᱟ ᱜᱟᱞᱢᱟᱨᱟᱣ ᱨᱮ ᱥᱚᱨᱟᱥᱴᱨᱚ ᱢᱚᱱᱛᱨᱤ ᱚᱢᱤᱛ ᱥᱟᱦ, ᱦᱚᱲᱢᱚ ᱥᱟᱶᱦᱟᱨ ᱢᱚᱱᱛᱨᱤ ᱡᱮ ᱦᱚᱨᱥᱚᱵᱚᱨᱫᱷᱚᱱ, ᱯᱤᱡᱩᱥ ᱜᱳᱭᱮᱞ ᱮᱢᱟᱱ ᱠᱚᱦᱚᱸ ᱥᱮᱞᱮᱫ ᱠᱚ ᱛᱟᱦᱮᱸ ᱞᱮᱱᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱲᱟᱣ ᱨᱮᱭᱟᱜ ᱞᱮᱠᱷᱟ ᱟᱨᱦᱚᱸ ᱵᱚᱛᱚᱨᱮ ᱥᱤᱨᱡᱟᱹᱣ ᱜᱚᱫ ᱟᱠᱟᱫᱟ᱾ ᱛᱮᱦᱮᱧ ᱡᱚᱛᱚ ᱠᱷᱚᱱ ᱰᱷᱮᱨ ᱢᱮᱱᱫᱚ 3,32,000 ᱦᱚᱲᱟᱜ ᱦᱚᱲᱢᱚ ᱨᱮ ᱠᱳᱨᱳᱱᱟ ᱟᱡᱟᱨ ᱪᱷᱟᱲᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱦᱟᱨ ᱢᱚᱱᱛᱨᱚᱠᱟᱜ ᱛᱮᱦᱮᱧ ᱥᱮᱛᱟᱜ ᱨᱮ ᱩᱪᱷᱟᱹᱱ ᱟᱠᱟᱱ ᱢᱤᱫ ᱨᱤᱯᱳᱨᱴ ᱞᱮᱠᱟᱛᱮ ᱯᱟᱨᱚᱢᱮᱱ 24 ᱜᱷᱚᱱᱴᱟ ᱨᱮ ᱱᱟᱣᱟ ᱜᱟᱨᱛᱮ 3,32,730 ᱡᱚᱱᱟ ᱱᱟᱣᱟ ᱠᱳᱨᱳᱱᱟ ᱨᱳᱜᱤ ᱠᱚ ᱧᱟᱢ ᱟᱠᱟᱱᱟ᱾ ᱱᱤᱭᱟᱹ ᱚᱠᱛᱚ ᱨᱮ ᱜᱚᱡ ᱟᱠᱟᱱᱟ ᱠᱚ 2263 ᱡᱚᱱᱟ᱾ ᱯᱮ ᱢᱟᱦᱟ ᱨᱮ ᱫᱤᱱᱟᱹᱢ ᱜᱮ 2000 ᱪᱮᱛᱟᱱ ᱠᱳᱨᱳᱱᱟ ᱨᱳᱜᱤ ᱠᱚ ᱜᱚᱡ ᱟᱠᱟᱱᱟ᱾ ᱱᱤᱭᱟᱹ ᱚᱠᱛᱚ ᱨᱮ 24,28,666 ᱡᱚᱱᱟ ᱛᱤᱠᱤᱪᱷᱟ ᱨᱮ ᱢᱮᱱᱟᱜ ᱠᱚᱣᱟ᱾ ᱱᱤᱭᱟᱹ ᱪᱟᱸᱫᱚ ᱨᱮᱭᱟᱜ ᱯᱟᱨᱚᱢᱮᱱ 21 ᱢᱟᱹᱦᱤᱛ ᱦᱤᱞᱳᱜ ᱟᱥᱟᱢ ᱯᱚᱱᱚᱛ ᱠᱳᱠᱲᱟᱡᱷᱚᱨ ᱡᱮᱞᱟ ᱠᱟᱨᱤᱜᱟᱸᱣ ᱟᱣᱩᱴᱯᱳᱥᱴ ᱟᱣᱛᱟ ᱨᱮ ᱢᱮᱱᱟᱜ ᱵᱚᱨᱥᱚᱱᱜᱟᱸᱣ LP ᱵᱤᱨᱫᱟᱹᱜᱟᱲ ᱨᱮᱱ ᱢᱟᱨᱟᱝ ᱢᱟᱪᱮᱛᱟᱹᱱᱤ ᱢᱟᱱᱚᱛᱤᱭᱟᱹ ᱥᱩᱥᱤᱞᱟ ᱴᱩᱰᱩ ᱫᱚ ᱵᱤᱫᱟᱹᱭ ᱥᱟᱨᱦᱟᱣ ᱠᱚ ᱪᱟᱞ ᱟᱫᱮᱭᱟ᱾ ᱥᱟᱱᱟᱢ ᱠᱚᱜᱮ ᱵᱚᱱ ᱵᱟᱲᱟᱭᱟ, ᱪᱟᱹᱠᱨᱤ ᱡᱤᱭᱚᱱ ᱨᱮ 60 ᱥᱮᱨᱢᱟ ᱦᱩᱭ ᱯᱩᱨᱟᱹᱣ ᱞᱮᱱᱠᱷᱟᱱ ᱵᱤᱫᱟᱹᱭ ᱫᱚ ᱦᱟᱛᱟᱣ ᱦᱩᱭᱩᱜ ᱜᱮᱭᱟ᱾ ᱚᱸᱰᱮ ᱫᱚ ᱟᱯᱱᱟᱨᱟᱜ ᱡᱟᱦᱟᱱ ᱢᱮᱢᱮᱱ ᱛᱮᱭᱟᱜ ᱫᱚ ᱪᱮᱫ ᱜᱮ ᱵᱟᱝ ᱛᱟᱦᱮᱱᱟ᱾ ᱯᱟᱹᱴᱷᱩᱣᱟᱹ ᱜᱤᱫᱽᱨᱟᱹ ᱫᱚᱨᱚᱫᱤ ᱥᱩᱥᱤᱞᱟ ᱢᱮᱰᱟᱢ ᱪᱟᱹᱠᱨᱤ ᱠᱷᱚᱱ ᱡᱤᱨᱟᱹᱣ ᱮ ᱦᱟᱛᱟᱣᱮᱫ ᱛᱮ ᱵᱤᱫᱟᱹᱭ ᱟᱠᱷᱲᱟ ᱨᱮ ᱯᱟᱹᱴᱷᱩᱣᱟᱹ ᱜᱤᱫᱽᱨᱟᱹ, ᱢᱟᱪᱮᱛ ᱢᱟᱪᱮᱛᱟᱹᱱᱤ, ᱯᱟᱹᱴᱷᱩᱣᱟᱹ ᱜᱤᱫᱽᱨᱟᱹ ᱠᱚᱨᱮᱱ ᱟᱭᱳ ᱵᱟᱵᱟ ᱥᱟᱱᱟᱢ ᱠᱚ ᱦᱤᱰᱤᱨ ᱢᱮᱫ ᱫᱟᱜ ᱛᱟᱞᱟᱛᱮ ᱵᱤᱫᱟᱹᱭ ᱠᱚ ᱮᱢᱟ ᱫᱮᱭᱟ᱾ ᱵᱤᱫᱟᱹᱭ ᱟᱠᱷᱲᱟ ᱨᱮ ᱢᱟᱨᱟᱝ ᱯᱮᱲᱟ ᱞᱮᱠᱟᱛᱮ ᱢᱟᱱᱚᱛᱟᱱ ᱡᱟᱦᱟᱝᱜᱤᱨ ᱦᱳᱥᱮᱱ, DPO Krishna ᱠᱟᱱᱛᱚ ᱫᱟᱥ, ᱢᱟᱪᱮᱛ ᱠᱚ ᱵᱟᱵᱩᱨᱟᱢ ᱢᱩᱨᱢᱩ, ᱯᱚᱨᱮᱥ ᱴᱩᱰᱩ, ᱜᱟᱹᱰᱨᱩ ᱦᱮᱢᱵᱨᱚᱢ, ᱡᱳᱛᱤ ᱨᱟᱭ, ᱵᱟᱡᱩᱱ ᱦᱮᱢᱵᱨᱚᱢ ᱥᱟᱶᱛᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱥᱮᱱᱴᱨᱟᱞ ᱯᱨᱮᱥᱤᱰᱮᱱᱴ ᱥᱟᱭᱢᱚᱱ ᱠᱤᱥᱠᱩ ᱮᱢᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ 60 ᱵᱚᱪᱷᱚᱨ ᱦᱩᱭ ᱞᱮᱱᱠᱷᱟᱱ ᱪᱟᱹᱠᱨᱤ ᱠᱷᱚᱡ ᱫᱚ ᱪᱷᱩᱴᱤ ᱦᱩᱭᱩᱜ ᱡᱟᱹᱨᱩᱲᱟ᱾ ᱢᱮᱱᱠᱷᱟᱱ ᱮᱠᱮᱱ ᱡᱮ ᱚᱱᱟ 60 ᱦᱩᱭᱮᱱ ᱠᱟᱨᱚᱱ ᱛᱮ ᱤᱧᱤᱧ ᱪᱟᱞᱟᱜ ᱠᱟᱱ ᱟᱨᱤᱧ ᱫᱩᱠᱩᱜ ᱠᱟᱱ, ᱚᱱᱟ ᱫᱚ ᱵᱟᱝ᱾ ᱢᱮᱱᱠᱷᱟᱱ ᱛᱮᱦᱮᱧ ᱤᱧᱤᱧ ᱵᱟᱰᱟᱭᱟ, ᱟᱹᱰᱤ ᱠᱟᱹᱴᱤᱡ ᱠᱟᱹᱴᱤᱡ ᱜᱤᱫᱽᱨᱟᱹ ᱤᱧᱤᱧ ᱯᱟᱲᱦᱟᱣᱮᱫ ᱠᱚ ᱛᱟᱦᱮᱸ ᱠᱟᱱᱟ᱾ ᱟᱨ ᱱᱩᱭ ᱤᱧ ᱥᱚᱸᱜᱮ ᱨᱮᱱ ᱥᱟᱨ ᱚᱠᱚᱭ ᱢᱮᱱᱟᱭ, ᱩᱱᱤ ᱫᱚ ᱵᱟᱹᱧ ᱮᱢᱟᱭ ᱠᱟᱱ ᱛᱟᱦᱮᱱᱟ᱾ ᱡᱮᱱᱚᱵᱟ 1, 2 ᱠᱚ ᱥᱨᱮᱱᱤ, ᱱᱚᱣᱟ ᱫᱚ ᱤᱧᱟᱹᱜ ᱠᱟᱱᱟ᱾ ᱟᱨ ᱚᱱᱟᱛᱮ ᱜᱤᱫᱽᱨᱟᱹ ᱠᱚᱧ ᱵᱟᱰᱟᱭᱟ ᱛᱤᱱᱟᱹᱜ ᱟᱸᱴ ᱠᱚ ᱵᱟᱹᱯᱩᱲᱤᱜᱼᱟ᱾ ᱡᱟᱹᱥᱛᱤ ᱠᱟᱭᱛᱮᱧ ᱢᱮᱱᱟ ᱟᱵᱚᱣᱟᱜ ᱡᱟᱹᱛ ᱨᱮᱱ ᱢᱮᱱᱟᱜ ᱠᱚᱣᱟ᱾ ᱟᱨ ᱥᱠᱩᱞ ᱨᱮᱫᱚ ᱡᱟᱹᱛ ᱥᱮ ᱫᱷᱚᱨᱢᱚ ᱨᱮᱭᱟᱜ ᱵᱷᱮᱫᱟ ᱵᱷᱮᱫ ᱫᱚ ᱵᱟᱹᱱᱩᱜᱼᱟ᱾ ᱚᱱᱟᱛᱮ ᱥᱟᱹᱨᱤᱜᱮ ᱡᱚᱛᱚ ᱜᱤᱫᱽᱨᱟᱹ ᱜᱮ ᱢᱟᱦᱟᱥᱚᱭ ᱟᱨ ᱡᱤᱥᱤ ᱫᱟᱹᱭ ᱨᱮᱱ ᱜᱤᱫᱽᱨᱟᱹ ᱠᱟᱱᱟ ᱠᱚ᱾ কথা ক'ব নোৱাৰিলেও আমি শিকাই দিছিলোঁ। আৰু লিখিবা, সেইবিলাক কথা শুনিলে মোৰো বেয়া লাগে। তাৰমানে মোৰ কাৰণে বহুত অপেক্ষা কৰি আছে। আৰু যেতিয়া ছাৰক চিল ষ্টাম্প যেতিয়া মানে জমা দিবৰ কাৰণে আহিলোঁ, তেতিয়া ইহঁতে মোক দেখাৰ লগে চব ক্লাছৰুমত সোমাই একদম ৰেডি হৈ থাকে। কিছুমান বেঞ্চৰ ওপৰত থাকিলে এতিয়া মানে ছাৰ অকলে হৈ যায় আৰু দুখ লাগে। আৰু ছাৰৰো ময়ো জানো, বহুবাৰ মানে দুই টাৰ্মত মই অকলে পাঠদান দিছিলোঁ, কিমান কষ্ট হয় সেইটো ময়ো জানো। সেইকাৰণে কষ্টটো ছাৰকো মই কওঁ, আগৰে পৰা মই কৈ দিছোঁ, "ছাৰ, আপোনাৰ বহুত কষ্ট হ'ব, আপুনি এনেকুৱা এনেকুৱা ধৰণৰ পাঠদান কৰিব, তেতিয়াহে আপুনি ক্লাছটো মেকআপ কৰিব পাৰিব টাইমটো।" আজি কাৰ্যসূচী বিষয়ে অলপমান জনাব নেকি? তাৰমানে একচুৱেলি আপোনালোকে গম পায়, আমাৰ এই স্কুলৰ প্ৰধান শিক্ষয়িত্ৰী মাননীয়া শ্ৰীমতী সুশীলা টুডু বাইদেউৰ বিদায়ী সম্বৰ্ধনা অনুষ্ঠান। ইয়াতে মুখ্য অতিথি হিচাপে মোক আমন্ত্ৰণ জনাইছে আৰু মই নিজেও গৌৰৱ অনুভৱ কৰিছোঁ, এনেকুৱা এজন নিষ্ঠাৱান শিক্ষয়িত্ৰীৰ বিদায়ী সম্বৰ্ধনা অনুষ্ঠানত আমন্ত্ৰণ পাই। বাইদেউৰ বিষয়ে কি ক'ম, বাইদেউ 2004 চনতেই সৰ্বশিক্ষাৰ অন্তৰ্গত EGS centre, আনচাৰ্ভড হেবিটেশ্যনবিলাকত যিবিলাক EGS centre বহুওৱা হৈছিল, তাৰে শিক্ষাকৰ্মী হিচাপে নিযুক্তি দিয়া হৈছিল। আৰু তাৰ পৰাই কাম কৰি আহি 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 2013 চনতে স্পেচিয়েল টেট পৰীক্ষা, EGS শিক্ষাকৰ্মীসকলৰ স্পেচিয়েল টেট পৰীক্ষা অসম গভৰ্ণমেণ্টৰ তৰফৰ পৰা পতা হয়। আৰু এই পৰীক্ষাত উত্তীৰ্ণ হৈ 2015 চনতে বাইদেউ ইয়াত টেট শিক্ষয়িত্ৰী, আগৰ শিক্ষাকৰ্মী আছিল, পিছত 2015 টেট শিক্ষয়িত্ৰী হিচাপে জইন কৰে আৰু তাৰ পৰাই কাম কৰি আছে। যোৱা 31 মাৰ্চ 2021ত বাইদেৱে শিক্ষয়িত্ৰী পদৰ পৰা চৰকাৰী নিয়ম অনুসাৰে 60 বছৰ ক্লিয়াৰ হ'লে যিকোনো চাকৰিৰ পৰা অব্যাহতি লয়, সেই মতে 31 মাৰ্চ 2021ত শিক্ষয়িত্ৰী পদৰ পৰা অব্যাহতি লয়। তাৰেই আজি বিদায়ী সম্বৰ্ধনা অনুষ্ঠান। যিহেতু বাইদেউক আজি বিদায় সম্বৰ্ধনা দিয়া হ'ল, তো আপুনি খুবেই আৱেগিক হৈছে, কি ক'ব এই মুহূৰ্তত? একচুৱেলি বাইদেউক মই আজি প্ৰায় 17 বছৰ ধৰি জানো। বাইদেউ এজনী নিষ্ঠাৱান শিক্ষয়িত্ৰী আছিল। বাইদেউৰ কৰ্মৰাজিৰ কাৰণে আজি এই ভিতৰুৱা অঞ্চল বেসরগাঁও, বৰচনগাঁও, এই ভিতৰুৱা অঞ্চল আপোনালোকে দেখিয়ে গম পাইছে, বহুত ভিতৰুৱা। ইয়াত গোটেইখিনি মেক্সিমামে আদিবাসী, চান্তালী ল'ৰা ছোৱালী। এইখন এৰিয়াত এটা সময়ত স্কুলো নাছিল, তাৰপিছতে বাইদেউ আহি ইয়াত জইন কৰি, শিক্ষাকৰ্মী হিচাপে জইন কৰাৰ পিছত আজি এইখন আগৰ ইজিএছ চেণ্টাৰ, এতিয়াৰ এলপি স্কুল, এইখন স্কুলৰ পৰা বহুত ল'ৰা ছোৱালী, যিখন গাঁৱত এটা সময়ত মেট্ৰিক পাছে নাছিল, এইখন গাঁৱৰ বহুত ল'ৰা ছোৱালী মেট্ৰিক, হায়াৰ ছেকেণ্ডেৰী, কোনোবাই ডিগ্ৰী পঢ়ি আছে, কোনোবাই ডিগ্ৰীও কমপ্লিট কৰিছে, ফাৰ্ষ্ট বেচ, ছেকেণ্ড, থাৰ্ড বেচৰ। আৰু ইয়াত বাইদেউৰ প্ৰতি এই গাঁওখনৰ যিটো মৰম, মই বহুতবাৰ এইখন স্কুলতো আহিছিলোঁ, যি মৰম, বাইদেউ ভাল শিক্ষয়িত্ৰী হিচাপে যিখিনি মানে সন্মান আমি দিব লাগিছিল, নোৱাৰিলোঁ। আশা কৰোঁ বাইদেউ ভৱিষ্যত জীৱন উজ্জ্বল হওক, সেইটোৱেই আশা। আৰু বাইদেউৰ নিচিনা নিষ্ঠাৱান আজি এজন শিক্ষয়িত্ৰী আমি চৰকাৰীভাৱে আমাৰ পৰা হেৰুৱালোঁ, তাৰ কাৰণে অলপ আৱেগিক। ᱟᱵᱚ ᱥᱟᱱᱛᱟᱲ ᱦᱚᱯᱚᱱ ᱛᱮᱵᱚᱱ ᱡᱟᱜᱣᱟᱨᱚᱜ, ᱛᱮᱵᱚᱱ ᱟᱣᱫᱟᱱᱚᱜ, ᱟᱵᱚ ᱜᱮ ᱵᱚᱭᱦᱟ ᱵᱚᱱ ᱛᱟᱭᱱᱚᱢ ᱟᱠᱟᱱ᱾ ᱟᱵᱚ ᱥᱟᱱᱛᱟᱲ ᱦᱚᱯᱚᱱ ᱛᱮᱵᱚᱱ ᱡᱟᱜᱣᱟᱨᱚᱜ, ᱛᱮᱵᱚᱱ ᱟᱣᱫᱟᱱᱚᱜ, ᱟᱵᱚ ᱜᱮ ᱵᱚᱭᱦᱟ ᱵᱚᱱ ᱛᱟᱭᱱᱚᱢ ᱟᱠᱟᱱ᱾ ᱦᱤᱥᱠᱟᱹ ᱦᱩᱞᱟᱹᱝ ᱪᱟᱵᱟᱭᱟᱵᱚᱱ, ᱠᱷᱟᱹᱯᱟᱹᱨᱤᱭᱟᱹ ᱵᱟᱹᱜᱤᱭᱟᱵᱚᱱ, ᱛᱮᱵᱚᱱ ᱵᱟᱭᱟᱵᱩᱱ ᱠᱟᱹᱯᱟᱹᱨᱤᱭᱟᱹ ᱵᱟᱹᱜᱤᱭᱟᱵᱩᱱ, ᱛᱮᱵᱩᱱ ᱛᱟᱦᱮᱱ ᱵᱚᱭᱦᱟ ᱢᱤᱫ ᱡᱚᱢᱚᱠ ᱛᱮ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾